ᱥᱠᱩᱞ ᱛᱮ ᱟᱞᱮ ᱵᱮᱝᱜᱚᱞ ᱠᱷᱚᱱᱟᱜ ᱱᱚᱜᱼᱚᱭ ᱡᱷᱟᱲᱠᱷᱚᱸᱰ ᱯᱚᱱᱚᱛ ᱨᱮᱞᱮ ᱦᱮᱡ ᱟᱠᱟᱱᱟ᱾ ᱱᱚᱰᱮ ᱡᱟᱦᱟᱸ ᱞᱮᱠᱟ ᱡᱟᱦᱮᱨ ᱨᱮᱱᱟᱜ ᱯᱚᱨᱤᱠᱟᱴᱷᱟᱢᱳ ᱞᱮ ᱧᱮᱞ ᱠᱮᱫᱟ, ᱧᱮᱞ ᱠᱟᱛᱮᱫ ᱟᱹᱰᱤ ᱡᱩᱛ ᱥᱮ ᱟᱹᱰᱤ ᱢᱚᱡᱽ ᱞᱮ ᱟᱹᱭᱠᱟᱹᱣ ᱠᱮᱫᱟ᱾ ᱦᱮᱸ, ᱠᱟᱨᱚᱱ ᱱᱚᱰᱮ ᱡᱷᱟᱲᱠᱷᱚᱸᱰ ᱨᱮ ᱡᱮ ᱵᱷᱟᱵᱽᱛᱮ ᱡᱟᱦᱮᱨ ᱠᱚᱠᱚ ᱵᱮᱱᱟᱣ ᱟᱠᱟᱫᱼᱟ, ᱡᱮ ᱵᱷᱟᱵᱽᱛᱮ ᱡᱟᱦᱮᱨ ᱠᱚᱠᱚ ᱛᱚᱞ ᱟᱠᱟᱫᱼᱟ, ᱦᱮᱸ, ᱟᱹᱰᱤ ᱡᱩᱛ, ᱟᱹᱰᱤ ᱡᱩᱛ᱾ ᱛᱚ ᱱᱚᱝᱠᱟ ᱡᱩᱫᱤ ᱵᱮᱝᱜᱚᱞ ᱫᱤᱥᱚᱢ ᱨᱮᱦᱚᱸ ᱟᱞᱮᱭᱟᱜ ᱛᱤᱱᱟᱹᱜ ᱢᱟᱹᱡᱷᱤ ᱛᱷᱟᱱ ᱥᱮ ᱡᱟᱦᱮᱨ ᱛᱷᱟᱱ ᱢᱮᱱᱟᱜᱼᱟ, ᱱᱚᱝᱠᱟ ᱜᱮ ᱡᱩᱫᱤ ᱟᱞᱮ ᱵᱮᱝᱜᱚᱞ ᱥᱚᱨᱠᱟᱨᱮ ᱛᱚᱞ ᱟᱞᱮᱭᱟᱭ, ᱛᱟᱦᱚᱞᱮ ᱟᱞᱮ ᱦᱚᱸ ᱟᱹᱰᱤ ᱢᱚᱡᱽ ᱞᱮ ᱵᱩᱡᱷᱟᱹᱣᱟ᱾ ᱵᱮᱝᱜᱚᱞ ᱠᱷᱚᱱ ᱡᱚᱠᱷᱚᱱ ᱡᱷᱟᱲᱠᱷᱚᱸᱰ ᱞᱮ ᱵᱚᱞᱚᱱ ᱠᱟᱱᱟ, ᱟᱞᱮ ᱵᱚᱞᱚ ᱵᱚᱞᱚ ᱛᱮ ᱧᱮᱞ ᱫᱟᱞᱮ ᱡᱮ ᱵᱮᱥᱤᱨ ᱵᱷᱟᱜᱽ ᱡᱟᱦᱮᱨ, ᱡᱟᱦᱟᱸ ᱛᱤᱱᱟᱹᱜ ᱡᱟᱦᱮᱨ ᱵᱚᱸᱜᱟ ᱥᱟᱱᱛᱟᱲ ᱢᱮᱱᱟᱜ ᱠᱚᱣᱟ ᱵᱟ ᱥᱟᱱᱛᱟᱲ ᱟᱹᱛᱩ ᱡᱟᱦᱟᱸ ᱛᱤᱱᱟᱹᱜ ᱞᱮ ᱞᱚᱠᱠᱷᱚ ᱠᱮᱫᱟ, ᱯᱨᱚᱛᱤᱴᱤ ᱡᱟᱦᱮᱨ ᱜᱮ ᱧᱮᱞ ᱠᱮᱫᱟᱞᱮ ᱯᱟᱹᱪᱤᱞ ᱟᱛᱮ ᱠᱷᱩᱵ ᱥᱩᱱᱫᱚᱨ ᱵᱷᱟᱵᱮ, ᱢᱟᱱᱮ ᱪᱮᱫ ᱞᱤᱧ ᱞᱟᱹᱭᱟ, ᱢᱟᱱᱮ ᱧᱮᱞ ᱠᱟᱛᱮ ᱵᱤᱥᱥᱟᱹᱥ ᱵᱟᱝ ᱦᱩᱭᱩᱜᱼᱟ ᱡᱮ ᱱᱚᱣᱟ ᱡᱟᱦᱮᱨ ᱦᱚᱸ ᱱᱚᱝᱠᱟ ᱦᱩᱭ ᱫᱟᱲᱮᱭᱟᱜᱼᱟ᱾ ᱱᱟᱣᱟ ᱚᱵᱷᱤᱜᱽᱜᱚᱛᱟ ᱢᱤᱫᱴᱟᱝ ᱦᱩᱭᱮᱱ ᱛᱟᱹᱞᱤᱧᱟ, ᱟᱹᱰᱤ ᱢᱚᱡᱽ ᱞᱤᱧ ᱵᱩᱡᱷᱟᱹᱣ ᱠᱮᱫᱟ, ᱟᱹᱰᱤ ᱨᱟᱹᱥᱠᱟᱹ ᱞᱤᱧ ᱵᱩᱡᱷᱟᱹᱣ ᱠᱮᱫᱟ ᱡᱮ ᱡᱟᱦᱮᱨ ᱦᱚᱸ ᱱᱚᱝᱠᱟᱱ ᱵᱷᱟᱵᱮ ᱥᱟᱡᱟᱣ ᱜᱟᱱᱚᱜᱼᱟ, ᱱᱩᱱᱟᱹᱜ ᱥᱩᱱᱫᱚᱨ ᱵᱷᱟᱵᱮ ᱫᱚᱦᱚ ᱜᱟᱱᱚᱜᱼᱟ ᱵᱟ ᱱᱩᱱᱟᱹᱜ ᱥᱩᱱᱫᱚᱨ ᱵᱷᱟᱵᱮ ᱥᱚᱝᱨᱚᱠᱠᱷᱚᱱ ᱜᱟᱱᱚᱜᱼᱟ᱾ ᱛᱚ ᱵᱮᱝᱜᱚᱞ ᱨᱮᱱ ᱡᱟᱦᱟᱸᱭ ᱥᱟᱱᱛᱟᱲ ᱢᱮᱱᱟᱜ ᱵᱚᱱᱟ ᱵᱟ ᱡᱟᱦᱟᱸᱭ ᱠᱷᱮᱨᱣᱟᱞ ᱦᱚᱯᱚᱱ ᱢᱮᱱᱟᱜ ᱵᱚᱱᱟ ᱵᱟ ᱡᱟᱦᱮᱨ ᱵᱚᱸᱜᱟ ᱥᱟᱱᱛᱟᱲ ᱢᱮᱱᱟᱜ ᱵᱚᱱᱟ, ᱛᱚ ᱟᱵᱚ ᱦᱚᱸ ᱡᱩᱫᱤ ᱟᱵᱚᱣᱟᱜ ᱡᱟᱦᱮᱨ ᱡᱩᱫᱤ ᱱᱚᱝᱠᱟ ᱵᱚᱱ ᱜᱷᱮᱨᱟᱣ ᱫᱟᱲᱮᱭᱟᱜᱼᱟ, ᱛᱚ ᱪᱷᱟᱹᱛᱤᱠ ᱡᱟᱹᱛᱤ ᱠᱚ ᱡᱮ ᱵᱟᱨᱚᱝᱵᱟᱨ ᱧᱮᱞ ᱠᱮᱫᱟ ᱵᱚᱱ ᱴᱤᱮᱢᱥᱤ ᱟᱢᱚᱞ ᱨᱮ ᱡᱮ ᱵᱟᱨᱚᱝᱵᱟᱨ ᱟᱵᱚᱱᱟᱜ ᱡᱟᱦᱮᱨ ᱪᱮᱛᱟᱱ ᱨᱮ ᱟᱠᱨᱚᱢᱚᱱ ᱦᱩᱭ ᱠᱟᱱᱟ, ᱛᱚ ᱱᱚᱣᱟ ᱡᱤᱱᱤᱥ ᱠᱚ ᱵᱟᱝ ᱦᱩᱭᱩᱜᱼᱟ᱾ ᱮᱵᱚᱝ ᱟᱵᱚᱱᱟᱜ ᱡᱮ ᱫᱷᱚᱨᱢᱤᱭᱚ ᱥᱛᱷᱟᱱ ᱵᱟ ᱩᱯᱟᱥᱚᱱᱟ ᱠᱮᱱᱫᱨᱚ ᱡᱟᱦᱮᱨ ᱛᱷᱟᱱ, ᱛᱚ ᱚᱱᱟᱴᱟᱜ ᱥᱚᱝᱨᱚᱠᱠᱷᱤᱛᱚ ᱦᱚᱸ ᱦᱩᱭᱩᱜᱼᱟ ᱮᱵᱚᱝ ᱵᱟᱹᱠᱤ ᱮᱴᱟᱜ ᱡᱟᱹᱛ ᱠᱚᱦᱚᱸ ᱠᱚ ᱧᱮᱞ ᱠᱟᱛᱮ ᱠᱚ ᱵᱩᱡᱷᱟᱹᱣ ᱫᱟᱲᱮᱭᱟᱜᱼᱟ, ᱵᱟᱝ, ᱱᱚᱰᱮ ᱥᱟᱱᱛᱟᱲ ᱠᱚ ᱵᱚᱥᱚᱵᱟᱥᱟ ᱮᱵᱚᱝ ᱱᱚᱣᱟ ᱟᱠᱚᱣᱟᱜ ᱩᱯᱟᱥᱚᱱᱟ ᱠᱮᱱᱫᱨᱚ ᱠᱟᱱᱟ ᱮᱵᱚᱝ ᱫᱷᱚᱨᱢᱤᱭᱚ ᱥᱛᱷᱟᱱ ᱠᱟᱱᱟ᱾ ᱟᱞᱮ ᱵᱤᱥᱟᱞ ᱟᱥᱟᱵᱟᱫᱤ ᱱᱩᱭ ᱥᱚᱨᱠᱟᱨ ᱪᱮᱛᱟᱱ ᱨᱮ, ᱡᱮᱦᱮᱛᱩ ᱱᱚᱣᱟ ᱥᱚᱨᱠᱟᱨ ᱯᱨᱚᱛᱷᱚᱢ ᱦᱮᱡ ᱥᱚᱝ ᱛᱚᱨᱟ ᱟᱵᱚ ᱟᱹᱫᱤᱵᱟᱹᱥᱤ ᱵᱟ ᱥᱟᱱᱛᱟᱲ ᱠᱚ ᱞᱟᱹᱜᱤᱫ ᱡᱮ ᱫᱤᱨᱜᱷᱚ ᱫᱤᱱ ᱨᱮᱱᱟᱜ ᱫᱟᱹᱵᱤ ᱫᱟᱵᱟ ᱛᱟᱦᱮᱸ ᱞᱮᱱ ᱛᱟᱵᱚᱱᱟ, ᱢᱤᱫᱴᱟᱝ ᱢᱟᱨᱟᱝ ᱤᱥᱩ ᱦᱩᱭᱩᱜ ᱠᱟᱱᱟ ᱯᱷᱮᱠ ᱮᱥᱴᱤ ᱥᱟᱨᱴᱤᱯᱷᱤᱠᱮᱴ᱾ ᱛᱚ ᱥᱚᱨᱠᱟᱨ ᱦᱮᱡ ᱥᱚᱝ ᱛᱚᱨᱟ ᱱᱚᱣᱟ ᱯᱷᱮᱠ ᱮᱥᱴᱤ ᱥᱟᱨᱴᱤᱯᱷᱤᱠᱮᱴ ᱥᱚᱝᱠᱨᱟᱱᱛᱚ ᱵᱤᱥᱚᱭ ᱨᱮ ᱯᱨᱚᱛᱷᱚᱢ ᱯᱚᱫᱚᱠᱷᱮᱯ ᱦᱟᱛᱟᱣ ᱠᱮᱫᱟᱭ᱾ ᱛᱚ ᱱᱚᱣᱟ ᱞᱟᱹᱜᱤᱫ ᱟᱹᱰᱤ ᱟᱹᱰᱤ ᱥᱟᱨᱦᱟᱣ᱾